ᱡᱚᱦᱟᱨ ᱜᱮ᱾ ᱫᱤᱥ ᱦᱩᱫᱤᱥ ᱪᱮᱱᱮᱞ ᱠᱷᱚᱱ ᱤᱧ ᱜᱮ ᱥᱟᱶᱨᱤ ᱦᱮᱢᱵᱨᱚᱢ᱾ ᱛᱮᱦᱮᱧ ᱟᱵᱚ ᱠᱚ ᱛᱟᱞᱟᱨᱮ ᱢᱤᱫᱴᱟᱝ ᱜᱷᱟᱨᱮᱞᱩ ᱱᱚᱠᱥᱟ ᱤᱫᱤ ᱠᱟᱛᱮᱧ ᱦᱮᱡ ᱟᱠᱟᱱᱟ᱾ ᱜᱷᱟᱨᱮᱞᱩ ᱱᱚᱠᱥᱟ ᱫᱚ ᱱᱚᱝᱠᱟᱱᱟᱜ ᱠᱟᱱᱟ, ᱜᱟᱞᱮᱠᱟ ᱤᱱᱯᱷᱮᱠᱥᱮᱱ᱾ ᱜᱟᱞᱮᱠᱟ ᱤᱱᱯᱷᱮᱠᱥᱮᱱ ᱢᱟᱱᱮ ᱫᱚ ᱦᱚᱴᱚᱜ ᱨᱮᱱᱟᱜ ᱤᱱᱯᱷᱮᱠᱥᱮᱱ᱾ ᱱᱚᱣᱟ ᱠᱚ ᱵᱟᱹᱲᱛᱤ ᱪᱮᱫ ᱞᱮᱠᱟᱨᱮ ᱦᱩᱭᱩᱜ ᱠᱟᱱᱟ? ᱵᱟᱹᱲᱛᱤ ᱱᱚᱜᱼᱚᱭ ᱠᱷᱩᱜ ᱢᱟᱸᱫᱟ, ᱟᱹᱰᱤ ᱫᱤᱱ ᱵᱚᱱ ᱜᱚᱦᱞᱟᱣ ᱞᱮᱱᱠᱷᱟᱱ, ᱟᱹᱰᱤ ᱫᱤᱱ ᱠᱷᱩᱜ ᱦᱩᱭ ᱞᱮᱱᱠᱷᱟᱱ ᱜᱮ ᱠᱷᱩᱜ ᱠᱷᱩᱜ ᱛᱮ ᱛᱟᱭᱚᱢ ᱫᱚ ᱱᱟᱹᱰᱨᱤ ᱠᱚ ᱦᱟᱨ ᱤᱫᱤᱜᱼᱟ, ᱮᱱᱠᱷᱟᱱ ᱜᱮ ᱜᱟᱞᱮ ᱨᱮᱱᱟᱜ ᱤᱱᱯᱷᱮᱠᱥᱮᱱ ᱫᱚ ᱵᱟᱹᱲᱛᱤᱜᱼᱟ᱾ ᱟᱨ ᱚᱱᱟ ᱠᱚ ᱤᱫᱤ ᱠᱟᱛᱮᱫ ᱜᱮ, ᱧᱮᱞ ᱠᱟᱛᱮᱫ ᱜᱮ ᱤᱧ ᱱᱚᱣᱟ ᱨᱟᱱ ᱤᱧ ᱵᱮᱵᱚᱦᱟᱨ ᱟᱠᱟᱫᱼᱟ᱾ ᱟᱨ ᱚᱱᱟ ᱠᱷᱟᱹᱛᱤᱨ ᱜᱮ ᱟᱯᱮ ᱠᱚᱴᱷᱮᱱᱤᱧ ᱥᱮᱭᱟᱨᱮᱜᱼᱟ᱾ ᱠᱩᱥᱤᱭᱟᱜ ᱠᱷᱟᱱ ᱯᱮ ᱞᱟᱭᱤᱠ ᱯᱮ, ᱥᱮᱭᱟᱨ ᱯᱮ ᱟᱨ ᱥᱟᱵᱥᱠᱨᱟᱭᱤᱵ ᱠᱟᱜ ᱯᱮ᱾ ᱪᱮᱫᱟᱜ ᱟᱨᱚᱧ ᱞᱟᱹᱭᱟ ᱡᱮ ᱤᱧ ᱱᱚᱣᱟ ᱵᱷᱤᱰᱤᱭᱳ ᱛᱟᱞᱟ ᱛᱮᱜᱮ ᱡᱮᱢᱚᱱ ᱟᱨᱚ ᱟᱹᱰᱤ ᱦᱚᱲ ᱠᱚ ᱵᱟᱲᱟᱭ ᱢᱟ, ᱜᱟᱞᱮ ᱨᱮᱱᱟᱜ ᱤᱱᱯᱷᱮᱠᱥᱮᱱ ᱫᱚ ᱵᱟᱠᱷᱟᱱ ᱫᱚ ᱟᱹᱰᱤ ᱵᱚᱛᱚᱨᱟᱱᱟᱜ ᱡᱤᱱᱤᱥ ᱠᱟᱱᱟ᱾ ᱧᱤᱧᱟᱢ ᱵᱟᱝ ᱧᱤᱧᱟᱢᱚᱜᱼᱟ, ᱪᱮᱫ ᱦᱚᱸ ᱵᱟᱝᱟ᱾ ᱟᱨ ᱱᱚᱝᱠᱟ ᱪᱮᱦᱨᱟ ᱵᱷᱤᱛᱤᱨ ᱛᱮᱢ ᱜᱚᱦᱞᱟᱜᱼᱟ, ᱠᱚᱢᱡᱳᱨᱚᱜ ᱟᱢ, ᱞᱟᱸᱜᱟᱜ ᱟᱢ, ᱢᱟᱱᱮ ᱚᱠᱟ ᱦᱚᱸ ᱵᱟᱢ ᱛᱷᱟᱹᱭᱟ, ᱵᱟᱝ ᱫᱚᱧ ᱡᱚᱢᱟ, ᱵᱟᱝ ᱫᱚ ᱵᱟᱹᱧ ᱡᱚᱢᱟ, ᱥᱮ ᱪᱮᱫ ᱤᱧ ᱪᱤᱠᱟᱹᱭᱟ᱾ ᱚᱱᱟ ᱠᱷᱟᱹᱛᱤᱨ ᱡᱩᱫᱤ ᱱᱚᱝᱠᱟ ᱜᱟᱞᱮᱠᱟ ᱤᱱᱯᱷᱮᱠᱥᱮᱱ ᱠᱷᱩᱜ ᱠᱷᱩᱜ ᱛᱮ ᱦᱩᱭ ᱤᱫᱤᱜᱼᱟ, ᱢᱟᱲᱟᱝ ᱢᱟ ᱴᱚᱱᱥᱤᱞ ᱦᱩᱭᱩᱜᱼᱟ, ᱴᱚᱱᱥᱤᱞ ᱠᱟᱛᱮᱫ ᱜᱮ ᱦᱟᱱᱛᱮ ᱟᱫᱚ ᱵᱟᱲᱦᱟᱣ ᱤᱫᱤᱜᱼᱟ᱾ ᱡᱚᱠᱷᱚᱱ ᱜᱮ ᱱᱚᱝᱠᱟ ᱦᱚᱴᱚᱜ ᱠᱚ ᱯᱷᱩᱞᱟᱹᱜ ᱛᱟᱵᱚᱱᱟ, ᱴᱚᱱᱥᱤᱞ ᱞᱮᱠᱟ ᱵᱚᱱ ᱵᱩᱡᱷᱟᱹᱣᱟ, ᱩᱱ ᱨᱮᱜᱮ ᱱᱚᱣᱟ ᱥᱟᱥᱟᱝ ᱫᱚ ᱦᱮᱰᱮᱡ ᱠᱟᱛᱮᱫ ᱵᱚᱱ ᱜᱟᱨᱜᱟᱨᱟᱣ ᱢᱟ, ᱜᱟᱨᱜᱟᱨᱟ ᱠᱟᱛᱮᱫ ᱵᱚᱱ ᱵᱩᱰᱩᱡᱟ, ᱵᱩᱰᱩᱡ ᱨᱮᱦᱚᱸ ᱵᱚᱱ ᱟᱨ ᱵᱚᱱ ᱩᱫ ᱨᱮᱦᱚᱸ ᱵᱟᱱᱟᱨ ᱜᱮ ᱴᱷᱤᱠ ᱜᱮᱭᱟ᱾ ᱟᱨ ᱱᱚᱣᱟ ᱥᱟᱥᱟᱝ ᱟᱹᱰᱤ ᱵᱮᱥᱮ ᱠᱟᱹᱢᱤᱭᱟᱭ᱾ ᱟᱨ ᱱᱚᱣᱟ ᱥᱟᱥᱟᱝ ᱫᱚ ᱡᱩᱫᱤ ᱚᱱᱟ ᱢᱟᱸᱫᱟ ᱛᱮ ᱵᱚᱦᱚᱜ ᱠᱚ ᱦᱟᱹᱥᱩ ᱢᱮᱭᱟ, ᱱᱚᱣᱟ ᱠᱚ ᱢᱚᱞᱚᱝ ᱠᱚᱨᱮ ᱦᱚᱸᱢ ᱥᱮᱠᱟᱣ ᱞᱮᱱᱠᱷᱟᱱ ᱚᱱᱟ ᱵᱚᱦᱚᱜ ᱦᱟᱹᱥᱩ ᱪᱟᱵᱟᱜᱼᱟ᱾ ᱢᱮᱫ ᱠᱚᱢ ᱥᱮᱠᱟᱣ ᱞᱮᱱᱠᱷᱟᱱ ᱱᱚᱣᱟ ᱠᱚ ᱡᱟᱦᱟᱸ ᱠᱤ ᱢᱮᱫ ᱠᱚ ᱯᱷᱩᱞᱟᱹᱣ ᱠᱚᱜᱼᱟ, ᱢᱮᱫ ᱤᱭᱟᱹ ᱠᱚ ᱵᱮᱸᱡᱟᱜ ᱠᱚ ᱥᱟᱨᱟᱫᱤᱱ ᱩᱰᱩᱠᱚᱜᱼᱟ, ᱦᱟᱹᱥᱩᱣᱟ, ᱟᱨ ᱱᱚᱣᱟ ᱞᱚᱞᱚ ᱫᱟᱜ ᱛᱮᱜᱮ ᱥᱮᱠᱟᱣ ᱞᱮᱠᱷᱟᱱ ᱴᱷᱤᱠᱚᱜᱼᱟ᱾ ᱟᱨ ᱱᱚᱣᱟ ᱠᱷᱚᱱ ᱡᱚᱠᱷᱚᱱ ᱵᱟᱹᱲᱛᱤ ᱤᱫᱤᱜᱼᱟ, ᱜᱟᱞᱮ ᱨᱮᱱᱟᱜ ᱤᱱᱯᱷᱮᱠᱥᱮᱱ ᱵᱟᱲᱦᱟᱣ ᱤᱫᱤᱜᱼᱟ, ᱛᱚᱠᱷᱚᱱ ᱫᱚ ᱪᱤᱠᱟᱹᱛᱮᱢ ᱴᱷᱤᱠᱟᱹᱭᱟ, ᱪᱤᱠᱟᱹᱛᱮ ᱵᱟᱹᱲᱛᱤᱜ ᱠᱟᱱ ᱛᱤᱧᱟᱹ? ᱡᱚᱠᱷᱚᱱ ᱦᱚᱴᱚᱜ ᱴᱚᱱᱥᱤᱞ ᱞᱮᱠᱟ ᱚᱱᱟ ᱵᱟᱭ ᱪᱟᱵᱟᱜᱼᱟ ᱠᱤᱝᱵᱟ ᱵᱟᱭ ᱤᱭᱟᱹᱜᱼᱟᱭ, ᱛᱚᱠᱷᱚᱱᱮᱢ ᱞᱟᱹᱭᱟ, ᱪᱤᱠᱟᱹᱛᱮ ᱵᱟᱝ ᱪᱟᱵᱟᱜ ᱠᱟᱱ ᱛᱤᱧᱟᱹ, ᱱᱚᱣᱟ ᱯᱷᱩᱞᱟᱹᱣ ᱠᱟᱱᱟ, ᱴᱷᱤᱠᱟᱹᱭᱮᱫ ᱟᱢ ᱵᱟᱝ ᱪᱟᱵᱟᱜ ᱠᱟᱱᱟ, ᱛᱟᱦᱚᱞᱮ ᱴᱷᱤᱠᱟᱹᱭ ᱢᱮ ᱜᱟᱞᱮ ᱨᱮᱱᱟᱜ ᱤᱱᱯᱷᱮᱠᱥᱮᱱ ᱦᱮᱱᱟᱜᱼᱟ᱾ ᱟᱨ ᱜᱟᱞᱮ ᱨᱮᱱᱟᱜ ᱤᱱᱯᱷᱮᱠᱥᱮᱱ ᱱᱚᱝᱠᱟᱱ ᱠᱟᱱᱟ, ᱛᱟᱭᱚᱢ ᱫᱚ ᱢᱟᱭᱟᱝ ᱛᱷᱩ ᱩᱰᱩᱠᱚᱜᱼᱟ᱾ ᱢᱟᱭᱟᱝ ᱛᱷᱩ ᱫᱚ ᱟᱹᱰᱤ ᱨᱚᱠᱚᱢᱟᱜ, ᱡᱚᱠᱷᱚᱱ ᱜᱚᱞᱮ ᱨᱮᱱᱟᱜ ᱴᱚᱱᱥᱤᱞ ᱵᱟᱠᱷᱨᱟ ᱛᱮ ᱡᱟᱦᱟᱸ ᱠᱚ ᱢᱟᱭᱟᱝ ᱩᱰᱩᱠᱚᱜᱼᱟ, ᱩᱱ ᱫᱚ ᱚᱱᱟ ᱫᱚ ᱥᱮᱛᱟᱜ ᱵᱮᱲᱟ ᱜᱮ ᱡᱟ ᱪᱤᱱᱦᱟᱹᱣ ᱫᱟᱲᱮᱭᱟᱜ ᱟᱢ ᱡᱮ ᱱᱚᱣᱟ ᱛᱷᱩ ᱫᱚ ᱟᱨᱟᱜ ᱜᱮᱭᱟ ᱥᱮ ᱯᱩᱸᱰ ᱜᱮᱭᱟ᱾ ᱥᱮᱛᱟᱜ ᱵᱮᱲᱟ ᱜᱮᱢ ᱪᱤᱱᱦᱟᱹᱣ ᱫᱟᱲᱮᱭᱟᱜᱼᱟ᱾ ᱵᱟᱹᱠᱤ ᱥᱚᱢᱚᱭ ᱫᱚ ᱚᱱᱟ ᱫᱚ ᱥᱟᱨᱟᱫᱤᱱ ᱜᱮ ᱥᱟᱯᱷᱟ, ᱥᱟᱫᱟ ᱜᱮᱢ ᱛᱷᱩᱭᱟ, ᱯᱩᱸᱰ ᱜᱮᱢ ᱛᱷᱩᱭᱟ, ᱩᱱ ᱫᱚ ᱵᱟᱢ ᱴᱷᱤᱠᱟᱹ ᱫᱟᱲᱮᱭᱟᱜᱼᱟ᱾ ᱪᱮᱫᱟᱜ ᱦᱚᱴᱚᱜ ᱨᱮᱱᱟᱜ ᱤᱱᱯᱷᱮᱠᱥᱮᱱ ᱟᱹᱰᱤ ᱵᱮᱥ ᱛᱮᱵᱚᱱ ᱧᱮᱞ ᱢᱟ, ᱡᱟᱦᱟᱸᱛᱮ ᱦᱚᱴᱚᱜ ᱨᱮᱱᱟᱜ ᱤᱱᱯᱷᱮᱠᱥᱮᱱ ᱟᱞᱚ ᱦᱩᱭ ᱟᱵᱚᱱᱟ᱾ ᱪᱮᱫᱟᱜ ᱚᱸᱰᱮ ᱜᱮ ᱛᱟᱵᱚᱱ ᱡᱚᱢ ᱧᱩ ᱞᱮᱱᱟ ᱵᱮᱥᱮᱢ ᱛᱟᱦᱮᱱᱟ ᱟᱨ ᱚᱸᱰᱮ ᱜᱮ ᱯᱟᱨᱚᱢᱚᱜ ᱰᱟᱦᱟᱨ᱾ ᱦᱮᱸ, ᱚᱱᱟ ᱠᱷᱟᱹᱛᱤᱨ ᱤᱧ ᱞᱟᱹᱭᱮᱜᱼᱟ, ᱦᱚᱴᱚᱜ ᱨᱮᱱᱟᱜ ᱤᱱᱯᱷᱮᱠᱥᱮᱱ ᱡᱚᱠᱷᱚᱱ ᱦᱩᱭᱩᱜᱼᱟ, ᱟᱞᱚᱵᱚᱱ ᱚᱱᱦᱮᱲᱟ ᱢᱟ᱾ ᱟᱨ ᱱᱚᱣᱟ ᱠᱚ ᱵᱮᱥᱛᱮ ᱜᱷᱟᱨᱮᱞᱩ ᱱᱩᱥᱠᱟ ᱵᱚᱱ ᱟᱯᱞᱟᱭ ᱢᱟ, ᱛᱟᱦᱚᱞᱮ ᱠᱷᱟᱱ ᱚᱥᱩᱵᱤᱫᱷᱟ ᱪᱮᱫ ᱦᱚᱸ ᱵᱟᱝ ᱦᱩᱭᱩᱜᱼᱟ᱾ ᱡᱩᱫᱤ ᱡᱟᱦᱟᱸᱭ ᱠᱚ ᱤᱱᱯᱷᱮᱠᱥᱮᱱ ᱩᱛᱟᱹᱨ ᱟᱠᱟᱱ ᱠᱷᱟᱱ, ᱛᱟᱦᱚᱞᱮ ᱱᱚᱣᱟ ᱨᱟᱹᱥᱩᱱ ᱱᱚᱜᱼᱚ ᱱᱚᱰᱮᱧ ᱟᱹᱜᱩ ᱠᱟᱜᱼᱟ, ᱨᱟᱹᱥᱩᱱ ᱵᱟᱥ ᱵᱟᱨ ᱜᱟᱱᱰᱟ ᱜᱟᱱ ᱪᱷᱤᱢᱲᱤ, ᱚᱱᱟ ᱠᱚᱴᱮᱡ ᱜᱮᱡᱮᱨ ᱠᱟᱛᱮᱫ ᱟᱨ ᱫᱟᱜ ᱨᱮ, ᱢᱤᱫ ᱜᱤᱞᱟᱹᱥ ᱫᱟᱜ ᱨᱮ ᱦᱮᱰᱮᱡ ᱢᱮ, ᱵᱮᱥ ᱢᱟᱨᱟᱝ ᱧᱚᱜ ᱜᱤᱞᱟᱹᱥ᱾ ᱦᱮᱰᱮᱡ ᱛᱮ ᱡᱚᱠᱷᱚᱱ ᱤᱱᱠᱟᱹ ᱢᱤᱫ ᱥᱮᱨᱚᱢ ᱜᱤᱞᱟᱹᱥ ᱵᱟᱧᱪᱟᱜᱼᱟ, ᱜᱷᱟᱹᱲᱤ ᱦᱮᱰᱮᱡ ᱮᱱᱟ ᱠᱚᱢ ᱥᱟᱺᱦᱤᱡ, ᱛᱚ ᱚᱱᱟ ᱛᱟᱭᱚᱢ ᱚᱱᱟ ᱫᱟᱜ ᱩᱨᱜᱩᱢ ᱪᱷᱟᱠᱟᱣ ᱛᱮ ᱢᱤᱫ ᱜᱷᱟᱹᱲᱤ ᱛᱟᱦᱮᱸ ᱦᱚᱪᱚᱣᱟᱜ ᱢᱮ ᱟᱨ ᱩᱨᱜᱩᱢ ᱩᱨᱜᱩᱢ ᱧᱩ ᱞᱟᱭᱚᱠ ᱥᱚᱢᱚᱭ ᱠᱟᱹᱡ ᱠᱟᱹᱡ ᱛᱮ ᱧᱩᱭ ᱢᱮ᱾ ᱠᱟᱹᱡ ᱠᱟᱹᱡ ᱛᱮ ᱧᱩ ᱞᱮᱠᱷᱟᱱ ᱚᱱᱟ ᱡᱮ ᱚᱱᱟ ᱯᱩᱸᱰ ᱜᱮ ᱢᱤᱫᱴᱟᱝ ᱱᱩᱱᱟᱹᱜ ᱪᱮᱦᱨᱟ ᱨᱟᱱ ᱵᱮᱱᱟᱜᱼᱟ, ᱚᱱᱟ ᱵᱷᱤᱛᱤᱨ ᱨᱮ ᱡᱟᱦᱟᱸ ᱜᱷᱟᱣ ᱠᱟᱱᱟ, ᱩᱱᱟᱹᱜ ᱪᱮᱦᱨᱟ ᱯᱟᱛᱞᱟ ᱞᱮᱭᱟᱨ ᱵᱮᱱᱟᱜᱼᱟ᱾ ᱛᱟᱦᱚᱞᱮ ᱠᱷᱟᱱ ᱜᱮ ᱢᱤᱫ ᱵᱟᱨ ᱵᱮᱲᱟ ᱧᱩᱭ ᱢᱮ, ᱥᱮᱛᱟᱜ ᱢᱤᱫ ᱫᱷᱟᱣ ᱟᱨ ᱟᱹᱭᱩᱵ ᱢᱤᱫ ᱫᱷᱟᱣ᱾ ᱥᱮᱛᱟᱜ ᱢᱤᱫ ᱫᱷᱟᱣ ᱟᱨ ᱟᱹᱭᱩᱵ ᱢᱤᱫ ᱫᱷᱟᱣ ᱧᱩ ᱠᱟᱜ ᱥᱮ, ᱚᱱᱟ ᱡᱟᱦᱟᱸ ᱢᱟᱭᱟᱝ ᱜᱷᱟᱣ ᱤᱫᱤ ᱠᱟᱱᱟ ᱠᱷᱩᱜ ᱠᱷᱩᱜ ᱛᱮ, ᱠᱷᱩᱜ ᱠᱷᱩᱜ ᱛᱮ ᱡᱟᱦᱟᱸ ᱜᱷᱟᱣ ᱠᱟᱱᱟ, ᱚᱸᱰᱮ ᱚᱱᱟ ᱯᱮᱨᱮᱡᱟᱭ ᱟᱨ ᱚᱱᱟ ᱵᱟᱹᱲᱛᱤ ᱟᱫᱚ ᱵᱟᱭ ᱜᱷᱟᱣ ᱦᱚᱪᱚᱣᱟᱜᱼᱟᱭ᱾ ᱟᱨ ᱵᱟᱹᱲᱛᱤ ᱵᱟᱭ ᱜᱷᱟᱣ ᱦᱚᱪᱚᱣᱟᱜ ᱠᱷᱟᱱ ᱜᱮ ᱫᱷᱤᱨᱮ ᱫᱷᱤᱨᱮ ᱦᱚᱴᱚᱜ ᱦᱟᱹᱥᱩ ᱦᱚᱸ ᱠᱚᱢᱚᱜᱼᱟ ᱟᱨ ᱵᱟᱹᱭ ᱵᱟᱹᱭ ᱛᱮ ᱪᱟᱵᱟᱜᱼᱟ᱾ ᱱᱚᱣᱟ ᱠᱚᱫᱚ ᱡᱚᱛᱚ ᱵᱤᱰᱟᱹᱣ ᱨᱟᱱ ᱠᱟᱱᱟ᱾ ᱟᱞᱚᱯᱮ ᱵᱚᱛᱚᱨᱚᱜ ᱛᱟᱵᱚᱱᱟ ᱡᱮ ᱱᱚᱣᱟ ᱠᱟᱱᱟ, ᱪᱮᱫ ᱠᱟᱜᱼᱟ, ᱵᱟᱝ ᱪᱮᱫ ᱠᱟᱜᱼᱟ᱾ ᱱᱚᱣᱟ ᱫᱚ ᱱᱤᱨᱟᱵᱷᱚᱭ, ᱱᱤᱨᱵᱷᱚᱭ ᱥᱟᱺᱦᱤᱡ ᱠᱚᱨᱟᱣ ᱯᱮ᱾ ᱤᱧᱤᱧ ᱵᱮᱵᱚᱦᱟᱨ ᱠᱟᱜᱼᱟ, ᱤᱧᱤᱧ ᱵᱟᱰᱟᱭᱟ, ᱚᱱᱟ ᱠᱷᱟᱹᱛᱤᱨ ᱟᱯᱮ ᱴᱷᱮᱱᱤᱧ ᱥᱮᱭᱟᱨᱮᱜᱼᱟ᱾ ᱫᱤᱥᱚᱢ ᱦᱚᱲ ᱠᱚ ᱵᱟᱲᱟᱭ ᱢᱟ ᱡᱮᱢᱚᱱ ᱱᱚᱣᱟ ᱨᱟᱱ ᱩᱱᱟᱹᱜ ᱵᱮᱥ ᱨᱟᱱ ᱠᱟᱱᱟ᱾ ᱢᱟ ᱛᱟᱦᱚᱞᱮ ᱱᱚᱝᱠᱟ ᱜᱮ ᱟᱨᱚ ᱱᱟᱣᱟ ᱱᱟᱣᱟ ᱵᱷᱤᱰᱤᱭᱳ ᱟᱹᱜᱩ ᱠᱟᱛᱮᱧ ᱦᱤᱡᱩᱜᱼᱟ᱾ ᱡᱚᱦᱟᱨ᱾